ᱤᱱᱟᱹ ᱱᱩᱭ ᱦᱚᱲ ᱢᱟ ᱱᱚᱰᱮ ᱜᱮ ᱫᱩᱲᱩᱵ ᱮᱱᱟ, ᱚᱠᱟ ᱥᱮᱱᱮ ᱪᱟᱞᱟᱣ ᱜᱚᱫ ᱮᱱᱟ? ᱛᱤᱱᱟᱹᱜ ᱪᱮᱦᱨᱟ ᱥᱚᱡᱽ ᱨᱮᱰᱤᱭᱮᱱᱟ᱾ ᱪᱮᱫ ᱫᱮᱠᱷᱟ ᱫᱚᱨᱥᱚᱱ ᱜᱮ ᱵᱟᱹᱪᱩᱜ ᱟᱹᱱᱤᱡ᱾ ᱨᱚᱥᱜᱩᱞᱞᱟ ᱞᱤᱧ ᱵᱮᱱᱟᱣ ᱠᱮᱜᱼᱟ ᱦᱩᱱᱟᱹᱝ ᱢᱤᱫᱴᱟᱝ ᱜᱟᱱ᱾ ᱥᱮ ᱱᱚᱣᱟ ᱚᱲᱟᱜ ᱵᱷᱤᱛᱨᱤ ᱵᱚᱞᱚ ᱟᱠᱟᱱᱟ ᱯᱮ ᱥᱮ? ᱮ ᱜᱚ, ᱟᱸᱡᱚᱢᱮᱜᱼᱟ? ᱵᱷᱤᱛᱤᱨ ᱨᱮ ᱢᱮᱱᱟᱜ ᱟᱠᱟᱫ ᱢᱮᱭᱟ ᱥᱮ? ᱦᱳᱭ, ᱦᱳᱭ, ᱵᱷᱤᱛᱤᱨ ᱥᱮᱫ ᱨᱮᱜᱮ᱾ ᱚᱰᱚᱠᱚᱜ ᱢᱮᱥᱮ ᱫᱮᱞᱟ ᱥᱮ᱾ ᱪᱮᱫ ᱪᱤᱠᱟᱹᱭᱮᱱᱟ? ᱢᱤᱫᱴᱟᱝ ᱨᱚᱥᱜᱩᱞᱞᱟ ᱞᱟᱝ ᱵᱮᱱᱟᱣ ᱜᱚᱫ ᱠᱟᱜ ᱫᱮᱞᱟ᱾ ᱟᱪᱪᱷᱟ, ᱟᱪᱪᱷᱟ᱾ ᱨᱤᱞᱥ ᱵᱷᱤᱰᱤᱭᱳᱢ ᱵᱮᱱᱟᱣᱟ ᱛᱚᱵᱮ? ᱦᱳᱭ᱾ ᱥᱚᱡᱷᱮ ᱛᱮᱢ ᱦᱮᱡ ᱟᱠᱟᱱᱟ ᱛᱚ? ᱯᱩᱨᱟᱹ ᱱᱚᱣᱟᱢ ᱧᱮᱞᱤᱧ ᱠᱟᱱᱟ᱾ ᱥᱮ ᱥᱚᱡᱽ ᱠᱟᱛᱮᱧ ᱦᱮᱡ ᱟᱠᱟᱱᱟ᱾ ᱪᱮᱫ ᱥᱮᱨᱮᱧ ᱞᱟᱝ ᱵᱮᱱᱟᱣᱟ? ᱪᱮᱫ ᱥᱮᱨᱮᱧ? ᱚᱱᱮ ᱡᱮ ᱱᱤᱭᱟᱹ ᱵᱟᱨᱥᱤᱧ ᱵᱷᱟᱭᱨᱟᱞᱚᱜ ᱠᱟᱱ ᱫᱚ᱾ ᱚᱱᱟ, ᱚᱱᱟ᱾ ᱢᱟᱱᱮ, ᱩᱭᱦᱟᱹᱨ ᱢᱮ ᱪᱮᱫ ᱞᱮᱠᱟ? ᱚ, ᱩᱭᱦᱟᱹᱨ ᱠᱤᱧ, ᱩᱭᱦᱟᱹᱨ ᱠᱤᱧ᱾ ᱦᱚᱸ᱾ ᱚᱱᱮ ᱤᱭᱟᱹ, ᱡᱷᱚᱢᱚᱨ ᱡᱷᱚᱢᱚᱨ ᱡᱟᱸᱜᱟ ᱯᱟᱹᱲᱤ ᱤᱧ ᱫᱚᱧ ᱦᱚᱨᱚᱜᱟ᱾ ᱟᱪᱪᱷᱟ, ᱟᱪᱪᱷᱟ᱾ ᱞᱩᱛᱩᱨ ᱨᱮᱭᱟᱜ ᱵᱟᱹᱧ ᱩᱭᱦᱟᱹᱨ ᱫᱟᱲᱮᱭᱟᱜ ᱠᱟᱱᱟ᱾ ᱚ, ᱴᱷᱤᱠ ᱜᱮᱭᱟ, ᱜᱟᱱ ᱛᱟᱞᱟᱝ ᱢᱮ ᱥᱮ᱾ ᱜᱟᱱ, ᱜᱟᱱ, ᱜᱟᱱ᱾ ᱴᱷᱤᱠ ᱜᱮᱭᱟ, ᱴᱷᱤᱠ ᱜᱮᱭᱟ, ᱨᱮᱰᱤ? ᱢᱟᱥᱮ ᱟᱢ ᱦᱚᱸ ᱚᱸᱰᱮ, ᱚ, ᱢᱟ, ᱢᱟ, ᱚᱸᱰᱮ, ᱢᱟᱥᱮ, ᱢᱟ, ᱢᱟ, ᱢᱟ᱾ ᱪᱚᱨᱚᱠ ᱧᱚᱜ᱾ ᱦᱚᱸ, ᱵᱷᱟᱭᱨᱟᱞᱚᱜᱼᱟ ᱞᱟᱝ ᱤᱱᱟᱹ ᱠᱷᱟᱱ᱾ ᱦᱚᱸ, ᱦᱚᱸ᱾ ᱟᱞᱟᱝ ᱦᱚᱸ ᱦᱤᱨᱳ ᱦᱤᱨᱳᱭᱤᱱ ᱞᱟᱝ ᱵᱮᱱᱟᱜ᱾ ᱥᱟᱹᱨᱤ? ᱟᱫᱚ, ᱢᱟ ᱱᱟᱦᱟᱜ, ᱢᱟ ᱱᱟᱦᱟᱜ᱾ ᱢᱟ ᱞᱟᱹᱜᱩᱱ᱾ ᱤᱧ ᱠᱮᱢᱨᱟᱧ ᱡᱚᱥᱮᱫ ᱛᱟᱞᱟᱝᱟ᱾ ᱦᱚᱸ, ᱦᱚᱸ᱾ ᱟᱨ ᱴᱷᱤᱠ ᱡᱟᱭᱜᱟ ᱨᱮᱜᱮᱧ ᱡᱚᱥᱟ ᱱᱟᱦᱟᱜ᱾ ᱦᱚᱸ, ᱦᱚᱸ, ᱦᱚᱸ᱾ ᱨᱮᱰᱤ, ᱦᱮᱸ? ᱦᱚᱸ, ᱨᱮᱰᱤ᱾ ᱢᱟ, ᱱᱚᱣᱟ ᱠᱮᱢᱨᱟ ᱦᱚᱸ ᱠᱟᱹᱴᱤᱡ ᱵᱮᱥ ᱴᱷᱤᱠ ᱜᱟᱱᱚᱜ ᱠᱟᱱᱟ ᱥᱮ ᱵᱟᱝᱟ ᱦᱟᱸᱜ? ᱜᱟᱱ ᱦᱚᱪᱚᱭᱮᱫ ᱛᱟᱞᱟᱝ ᱤᱧ ᱦᱟᱸᱜ᱾ ᱦᱚᱸ᱾ ᱢᱟ, ᱦᱮᱸ? ᱢᱟᱥᱮ᱾ ᱨᱮᱰᱤ? ᱦᱚᱸ, ᱨᱮᱰᱤ ᱪᱟᱵᱟᱭᱮᱱᱟᱹᱧ ᱤᱧ ᱫᱚ᱾ ᱨᱮᱰᱤ, ᱦᱮᱸ? ᱪᱟᱞᱟᱜ᱾ ᱚᱣᱟᱱ, ᱴᱩ, ᱛᱷᱨᱤ, ᱮᱠᱥᱚᱱ᱾ ᱡᱷᱚᱢᱚᱨ ᱡᱷᱚᱢᱚᱨ ᱡᱟᱸᱜᱟ ᱯᱟᱹᱲᱤ ᱤᱧ ᱫᱚᱧ ᱦᱚᱨᱚᱜᱟ᱾ ᱞᱩᱛᱩᱨ ᱨᱮᱭᱟᱜ᱾ ᱦᱳᱭ, ᱩᱱᱟᱹᱜ ᱡᱳᱨ, ᱩᱱᱟᱹᱜ ᱨᱟᱹᱥᱠᱟᱹ, ᱩᱱᱟᱹᱜ ᱨᱟᱹᱥᱠᱟᱹ ᱵᱩᱡᱷᱟᱹᱣᱮᱫᱼᱟ᱾ ᱟᱫᱚ ᱦᱤᱨᱳ ᱦᱤᱨᱳ ᱵᱮᱱᱟᱣ ᱩᱛᱟᱹᱨᱚᱜᱼᱟ᱾ ᱛᱟᱨᱯᱚᱨᱮ ᱫᱚ ᱤᱱᱟᱹ ᱯᱚᱨᱮ ᱫᱚ᱾ ᱢᱟᱥᱮ, ᱢᱟᱥᱮ, ᱢᱤᱫᱴᱤᱡ ᱛᱷᱟᱢᱮᱞ ᱵᱟᱠᱷᱨᱟ ᱢᱤᱫᱴᱤᱡ ᱪᱚᱨᱚᱠ ᱧᱚᱜ ᱯᱳᱡᱽ ᱮᱢ ᱧᱚᱜ ᱢᱮ᱾ ᱦᱳᱭ᱾ ᱢᱟ, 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 ᱛᱩᱞ ᱢᱮ, ᱛᱩᱞ ᱢᱮ, ᱟᱨ ᱠᱟᱹᱴᱤᱡ, ᱟᱨ ᱠᱟᱹᱴᱤᱡ, ᱟᱨ ᱠᱟᱹᱴᱤᱡ, ᱜᱟᱱ᱾ ᱛᱤᱱᱟᱹᱜ? ᱪᱚᱞᱚ, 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 ᱪᱚᱞᱚ᱾ ᱛᱤᱱᱟᱹᱜ ᱪᱚᱴᱮᱢ ᱛᱩᱞ ᱦᱚᱪᱚᱧ ᱠᱟᱱᱟ? ᱪᱚᱞᱚ, ᱟᱨ ᱠᱟᱹᱴᱤᱡ ᱛᱩᱞ ᱢᱮ, ᱛᱩᱞ ᱢᱮ, ᱛᱩᱞ ᱢᱮ, ᱛᱩᱞ ᱢᱮ, ᱪᱚᱞᱚ᱾ ᱛᱤᱱᱟᱹᱜ, ᱛᱤᱱᱟᱹᱜ ᱛᱩᱞ ᱦᱚᱪᱚᱧ ᱠᱟᱱᱟ? ᱟᱨ ᱠᱟᱹᱴᱤᱡ, ᱫᱚᱦᱚᱭ ᱫᱚ ᱢᱟᱥᱮ᱾ ᱢᱟ, ᱱᱚᱝᱠᱟ ᱧᱚᱜ᱾ ᱜᱚᱡᱤᱧ ᱞᱟᱹᱜᱤᱫ ᱥᱮ ᱪᱮᱫ? ᱪᱚᱞᱚ ᱱᱟᱦᱟᱜ, ᱚ, ᱤ ᱵᱟᱯᱯᱟ, ᱩᱱᱟᱹᱜ ᱪᱚᱨᱚᱠ ᱯᱳᱡᱽ, ᱱᱚᱝᱠᱟᱱ ᱯᱳᱡᱽ ᱢᱟ ᱤᱧ ᱛᱤᱥ ᱦᱚᱸ ᱵᱟᱹᱧ ᱧᱮᱞ ᱟᱠᱟᱫ᱾ ᱯᱩᱨᱟᱹ ᱵᱷᱟᱭᱨᱟᱞᱚᱜᱼᱟ ᱯᱳᱡᱽ ᱫᱚ, ᱟᱨ ᱠᱤᱥᱟᱹᱬ ᱦᱚᱸᱞᱮ ᱵᱮᱱᱟᱣ ᱩᱛᱟᱹᱨᱚᱜᱼᱟ᱾ ᱩᱱᱟᱹᱜ ᱪᱚᱨᱚᱠ ᱯᱳᱡᱽ᱾ ᱤᱫᱷᱟᱨ ᱵᱟᱵᱩ ᱛᱚ, ᱤᱫᱷᱟᱨ ᱵᱷᱟᱭᱨᱟᱞ, ᱪᱮᱫ ᱯᱚᱛᱚᱨ ᱨᱮ ᱫᱮᱠᱷᱟᱣ ᱦᱚᱪᱚᱧ ᱠᱟᱱᱟ᱾ ᱴᱮᱱᱥᱚᱱ ᱟᱞᱚᱢ ᱤᱫᱤᱭᱟ, ᱟᱢ ᱴᱮᱱᱥᱚᱱ ᱟᱞᱚᱢ ᱤᱫᱤᱭᱟ, ᱯᱩᱨᱟᱹ ᱜᱟᱱ ᱠᱟᱱᱟ, ᱜᱟᱱ ᱠᱟᱱᱟ᱾ ᱟᱨ ᱠᱟᱹᱡ ᱪᱟᱞᱟᱝ, ᱟᱨ ᱠᱟᱹᱡ ᱪᱟᱞᱟᱝ, ᱟᱨ ᱢᱤᱫᱴᱤᱡ, ᱟᱨ ᱢᱤᱫᱴᱤᱡ ᱛᱟᱨ, ᱟᱨ ᱢᱤᱫᱴᱤᱡ ᱱᱟᱥᱮᱱᱟᱜ ᱛᱩᱞ ᱧᱚᱜ ᱢᱮ᱾ ᱞᱟᱥᱴ ᱯᱷᱳᱴᱳ, ᱞᱟᱥᱴ ᱯᱷᱳᱴᱳ᱾ ᱱᱟᱥᱮᱱᱟᱜ ᱠᱟᱹᱴᱤᱡ ᱠᱟᱴᱟ ᱥᱮᱱ ᱛᱩᱞ ᱧᱚᱜ ᱢᱮ, ᱢᱟ ᱱᱟᱜ᱾ ᱜᱟᱱ ᱤᱫᱤᱜ ᱠᱟᱱᱟ, ᱪᱚᱞᱚ, ᱪᱚᱞᱚ, ᱪᱚᱞᱚ᱾ ᱦᱚᱲ ᱫᱚ ᱪᱚᱞᱚ᱾ ᱜᱤᱫᱽᱨᱟᱹ ᱜᱮ ᱧᱮᱞᱚᱜ ᱠᱟᱱᱟ ᱛᱚ᱾ ᱚᱠᱟᱨᱮ ᱛᱩᱞ ᱢᱮ, ᱛᱩᱞ ᱢᱮ, ᱛᱩᱞ ᱢᱮ᱾ ᱪᱮᱫ ᱛᱩᱞ? ᱢᱟ ᱱᱟᱜ᱾ ᱤᱧ ᱫᱚ ᱪᱮᱫ ᱦᱚᱸ ᱤᱧ ᱫᱚ ᱵᱟᱹᱧ ᱛᱩᱞ ᱫᱟᱲᱮᱭᱟᱜᱼᱟ ᱤᱧ ᱠᱚᱫᱚ᱾ ᱢᱟᱥᱮ᱾ ᱦᱚᱲ ᱫᱚ ᱮᱱᱮᱡ ᱛᱮᱠᱚ ᱵᱷᱟᱭᱨᱟᱞᱚᱜ ᱠᱟᱱ ᱠᱷᱟᱡ ᱫᱚ ᱦᱟᱱᱮ ᱦᱟᱱᱟ ᱱᱟᱣᱟ ᱛᱩᱞ ᱦᱚᱪᱚᱧ ᱠᱟᱱᱟ᱾ ᱤᱧ ᱫᱚ ᱵᱟᱹᱧ ᱛᱩᱞ ᱫᱟᱲᱮᱭᱟᱜᱼᱟ᱾ ᱟᱢ ᱜᱮ ᱛᱩᱞ ᱛᱟᱢ᱾ ᱟᱨᱮ ᱚᱱᱠᱟ ᱫᱚ ᱵᱟᱭ ᱜᱟᱱᱚᱜᱼᱟ᱾ ᱪᱟᱞᱟᱣ ᱮᱱᱟᱹᱧ ᱤᱧ ᱫᱚ ᱤᱱᱟᱹᱜ ᱜᱮ᱾ ᱟᱨᱮ ᱤᱭᱩᱱᱤᱠ ᱥᱴᱮᱯ ᱞᱟᱝ ᱠᱚᱨᱟᱣᱟ, ᱯᱩᱨᱟᱹ ᱤᱭᱩᱱᱤᱠ ᱥᱴᱮᱯ᱾ ᱛᱚᱵᱮ ᱡᱮ ᱥᱮ ᱦᱚᱲ ᱠᱚ ᱪᱤᱱᱦᱟᱹᱣ ᱞᱟᱝᱟ᱾ ᱪᱮᱫ ᱞᱮᱠᱟ ᱨᱮᱠᱚ ᱪᱤᱱᱦᱟᱹᱣ ᱞᱟᱝᱟ ᱢᱟᱥᱮ? ᱮᱱᱟ ᱢᱟᱹᱭ, ᱢᱟᱹᱭᱱᱟ᱾ ᱪᱮᱫ ᱱᱟ ᱫᱟᱹᱭ? ᱮᱱᱟ ᱢᱟᱹᱭ᱾ ᱪᱮᱫ ᱫᱟᱹᱭ? ᱢᱟᱹᱭᱱᱟ᱾ ᱪᱮᱫ ᱪᱤᱠᱟᱹᱭᱮᱱᱟ? ᱮᱱᱟ ᱢᱟᱹᱭ, ᱪᱮᱫ ᱮᱢ ᱧᱮᱞᱟ ᱱᱟᱱᱟ? ᱪᱮᱫ ᱮᱢ ᱧᱮᱞᱟ, ᱵᱤᱧ? ᱵᱟᱝᱟ, ᱵᱤᱧ ᱫᱚ ᱵᱟᱝᱟ᱾ ᱵᱷᱩᱛ? ᱮᱱᱟ ᱵᱷᱩᱛ ᱦᱚᱸ ᱵᱟᱝᱟ᱾ ᱟᱫᱚ ᱪᱤᱞᱤ ᱱᱟ? ᱮᱱᱟᱧ ᱧᱮᱞᱟ ᱱᱟ, ᱮᱱᱟ ᱡᱤᱵᱚᱱ ᱨᱮ ᱵᱟᱹᱧ ᱧᱮᱞᱟᱱ ᱛᱟᱦᱮᱸ ᱱᱟ᱾ ᱮᱱᱟ ᱡᱤᱵᱚᱱ ᱨᱮ ᱵᱟᱢ ᱧᱮᱞᱟᱱ ᱛᱟᱦᱮᱸ? ᱛᱚᱵᱮ ᱫᱚ ᱵᱟᱹᱧ ᱧᱮᱞᱟᱱ ᱛᱟᱦᱮᱸ᱾ ᱧᱮᱞ ᱠᱟᱠᱚᱣᱟ᱾ ᱪᱤᱞᱤ ᱢᱟᱥᱮ? ᱪᱤᱞᱤ, ᱦᱟᱹᱱᱠᱩ ᱪᱟᱭᱱᱤᱡᱽ ᱦᱚᱲ? ᱪᱟᱭᱱᱤᱡᱽ ᱦᱚᱲ ᱫᱚ ᱵᱟᱝᱟ᱾ ᱟᱫᱚ? ᱮᱱᱟ ᱦᱟᱯᱮ ᱱᱚᱛᱮ ᱦᱤᱡᱩᱜ ᱢᱮ᱾ ᱪᱮᱫ? ᱱᱚᱛᱮ ᱦᱤᱡᱩᱜ ᱢᱮᱧ ᱞᱟᱹᱭᱟᱢ ᱠᱟᱱᱟ, ᱱᱚᱣᱟ ᱩᱢᱩᱞ ᱨᱮ ᱠᱟᱹᱴᱤᱡ ᱞᱟᱝ ᱫᱩᱲᱩᱵ ᱧᱚᱜ ᱞᱮᱱ ᱜᱮ᱾ ᱮᱱᱟ ᱫᱩᱲᱩᱵ ᱟᱛᱮ? ᱫᱩᱲᱩᱵ ᱠᱟᱹᱢᱤ ᱟᱛᱮ᱾ ᱢᱮᱱᱟᱜ ᱛᱤᱧᱟ, ᱚᱱᱛᱮ ᱨᱮ ᱢᱮᱨᱚᱢ ᱠᱚᱠᱚ ᱨᱟᱜᱮᱫ ᱛᱤᱧᱟ, ᱫᱟᱜ ᱠᱚᱧ ᱟᱹᱜᱩᱣᱟᱠᱚ ᱞᱟᱜᱟᱜ᱾ ᱫᱩᱲᱩᱵ ᱧᱚᱜ ᱞᱮᱱ ᱢᱮ᱾ ᱪᱮᱫ ᱪᱤᱠᱟᱹᱭᱮᱱᱟ? ᱪᱮᱫ ᱢᱟᱱᱮ, ᱪᱮᱫ ᱤᱧ ᱧᱮᱞᱟᱱᱟ ᱵᱟᱲᱟᱭᱟᱢ? ᱵᱟᱹᱧ ᱧᱮᱞᱟᱱ ᱛᱟᱦᱮᱸᱜᱼᱟ ᱡᱤᱵᱚᱱ ᱨᱮ᱾ ᱮᱱᱟ ᱩᱱᱤ ᱡᱮ ᱢᱚᱴᱠᱟ ᱵᱟᱝᱟ? ᱢᱚᱴᱠᱟ? ᱮᱱᱟ ᱢᱚᱴᱠᱟ ᱜᱮ ᱧᱮᱞ᱾ ᱟᱫᱚ ᱪᱮᱫ ᱤᱧ ᱢᱮᱛᱟᱢᱟ, ᱮᱱᱟ ᱵᱷᱟᱭᱨᱟᱞᱚᱜ ᱠᱟᱱᱟ ᱠᱤᱱ ᱱᱟ᱾ ᱵᱷᱟᱭᱨᱟᱞ? ᱵᱷᱟᱭᱨᱟᱞᱚᱜ ᱠᱟᱱᱟ ᱠᱤᱱ᱾ ᱪᱮᱫ, ᱚᱠᱟ ᱨᱮᱠᱤᱱ ᱵᱷᱟᱭᱨᱟᱞ ᱮᱱᱟ? ᱵᱷᱟᱭᱨᱟᱞ ᱦᱩᱭ ᱱᱟ ᱠᱤᱱ ᱪᱮᱫ ᱪᱚᱝ ᱱᱟ᱾ ᱤᱧ ᱢᱟ ᱢᱳᱵᱟᱭᱤᱞ ᱤᱭᱟᱹ ᱠᱷᱟᱨᱟᱯ ᱟᱠᱟᱱ ᱛᱤᱧᱟ᱾ ᱮᱱᱟ ᱪᱮᱫ ᱠᱤᱱ ᱪᱤᱠᱟᱹᱭᱮᱜᱼᱟ ᱵᱷᱟᱭᱨᱟᱞᱚᱜ ᱠᱟᱱᱟ ᱠᱤᱱ? ᱮᱱᱟ ᱵᱷᱟᱭᱨᱟᱞᱚᱜ ᱠᱟᱱᱟ, ᱟᱢᱟᱜ ᱢᱳᱵᱟᱭᱤᱞ ᱢᱮᱱᱟᱜ ᱫᱚ? ᱮᱱᱟ ᱚᱲᱟᱜ ᱨᱤᱧ ᱵᱟᱹᱜᱤ ᱦᱚᱴᱚ ᱠᱟᱜᱼᱟ᱾ ᱚᱲᱟᱜ ᱨᱮ ᱵᱟᱹᱜᱤ ᱦᱚᱴᱚ ᱠᱟᱜᱼᱟ, ᱚᱱᱟ ᱢᱳᱵᱟᱭᱤᱞ ᱨᱮᱢ ᱧᱮᱞ ᱠᱮᱭᱟ, ᱵᱩᱡᱷᱟᱹᱣ? ᱚᱸᱰᱮ ᱩᱰᱩᱠ ᱟᱠᱟᱱᱟ, ᱵᱷᱟᱭᱨᱟᱞ ᱟᱠᱟᱱᱟ, ᱵᱩᱡᱷᱟᱹᱣ? ᱪᱮᱫ ᱱᱟ ᱩᱰᱩᱠ ᱟᱠᱟᱱᱟ? ᱮᱱᱟ ᱚᱱᱟ ᱤᱭᱟᱹ, ᱡᱷᱚᱢᱚᱨ ᱡᱷᱚᱢᱚᱨ ᱡᱟᱸᱜᱟ ᱯᱟᱹᱲᱤ ᱤᱧ ᱫᱩᱧ ᱨᱮᱵᱮᱫᱟ᱾ ᱟᱠᱟ ᱠᱟᱛᱮᱱ ᱨᱮᱵᱮᱫ ᱫᱚ ᱵᱟᱝᱟ᱾ ᱵᱚᱦᱚᱜ ᱠᱚᱨᱮ ᱤᱧ ᱞᱟᱴᱷᱟᱭᱟ᱾ ᱦᱮᱸ? ᱯᱟᱹᱲᱤ ᱫᱚᱠᱚ ᱦᱚᱨᱚᱜᱟ ᱥᱮ? ᱦᱚᱨᱚᱜᱟ? ᱦᱳᱭ᱾ ᱦᱳᱭ, ᱛᱟᱯᱚᱨᱮ ᱟᱠᱟ ᱛᱮ ᱤᱧ ᱡᱷᱤᱞᱤᱭᱟᱹᱝᱚᱜᱼᱟ ᱥᱮ ᱚᱠᱟ ᱞᱮᱠᱟ, ᱤᱱᱟᱹ ᱯᱚᱨᱮ ᱡᱮ ᱞᱟᱹᱭ ᱫᱚᱭ᱾ ᱮᱱᱟ ᱟᱠᱟ ᱛᱮ ᱡᱷᱤᱞᱤᱭᱟᱹᱝᱚᱜ ᱠᱟᱱᱟ, ᱚᱱᱠᱟᱱᱟᱜ ᱠᱤᱱ ᱢᱮᱱᱟ᱾ ᱯᱟᱜᱽᱨᱟ ᱨᱮ, ᱟᱠᱟ ᱛᱮ ᱯᱟᱜᱽᱨᱟ ᱨᱤᱧ ᱡᱷᱤᱞᱤᱭᱟᱹᱝᱚᱜᱼᱟ ᱥᱮ ᱚᱠᱟ ᱞᱮᱠᱟ? ᱟᱪᱪᱷᱟ, ᱟᱪᱪᱷᱟᱧ ᱵᱩᱡᱷᱟᱹᱣ ᱠᱮᱫ, ᱨᱤᱞᱥ ᱠᱤᱱ ᱢᱮᱱᱟᱭᱟ ᱛᱚ? ᱦᱳᱭ᱾ ᱚᱱᱟ ᱥᱮᱨᱮᱧᱮᱜᱼᱟ ᱠᱤᱱ, ᱮᱱᱮᱡᱮᱜᱼᱟ ᱠᱤᱱ᱾ ᱟᱠᱟ ᱯᱟᱠᱟ᱾ ᱮᱱᱟ ᱩᱱᱤ ᱢᱟᱧ ᱧᱮᱞᱟᱱᱟ, ᱩᱱᱤ ᱢᱟ ᱱᱚᱝᱠᱟᱭ ᱥᱤᱫᱩᱵ ᱟᱠᱟᱱᱟᱭ ᱱᱟ᱾ ᱦᱮᱸ, ᱥᱤᱫᱩᱵ ᱮᱱᱟ? ᱥᱤᱫᱩᱵ ᱟᱠᱟᱱᱟᱭ᱾ ᱦᱮᱸ᱾ ᱱᱚᱜᱼᱚᱭ ᱱᱚᱝᱠᱟ᱾ ᱦᱮᱸ? ᱱᱚᱜᱼᱚᱭ ᱱᱚᱝᱠᱟᱭ ᱥᱤᱫᱩᱵ ᱦᱚᱪᱚ ᱠᱟᱫᱮᱭᱟ᱾ ᱢᱚᱴᱠᱟᱭ ᱥᱤᱫᱩᱵ ᱮᱱᱟ? ᱢᱚᱴᱠᱟᱭ ᱥᱤᱫᱩᱵ ᱦᱚᱪᱚ ᱠᱟᱫᱮᱭᱟ ᱱᱚᱝᱠᱟ᱾ ᱦᱮᱸ, ᱛᱟᱯᱚᱨᱮ? ᱛᱟᱯᱚᱨᱮ ᱵᱮᱱᱟᱣᱮᱜᱼᱟᱭ ᱚᱱᱟ ᱵᱷᱟᱭᱨᱟᱞ᱾ ᱮᱱᱟ ᱚᱱᱠᱟ ᱥᱤᱫᱩᱵ ᱟᱛᱮ ᱦᱚᱸ? ᱮᱱᱟ, ᱮᱱᱟ ᱟᱞᱟᱝ ᱦᱚᱸᱞᱟᱝ ᱵᱷᱟᱭᱨᱟᱞᱚᱜᱼᱟ᱾ ᱮᱱᱟ ᱵᱷᱟᱭᱨᱟᱞ ᱞᱮᱠᱟᱱ ᱦᱟᱸᱜ ᱜᱚᱴᱟ ᱠᱚ ᱴᱷᱤᱠᱟᱹ ᱠᱤᱱᱟ ᱵᱟᱥᱮ? ᱡᱟᱦᱟᱸ ᱨᱮ ᱪᱟᱞᱟᱜ ᱟᱹᱠᱤᱱ, ᱡᱟᱦᱟᱱᱟᱜ ᱦᱟᱺᱰᱤ ᱠᱚᱠᱤᱱ ᱧᱩᱭᱟ, ᱢᱟᱜᱽᱱᱟ ᱛᱮᱠᱤᱱ ᱧᱩᱭᱟ ᱵᱟᱥᱮ? ᱞᱟᱹᱭᱟ ᱠᱚ ᱚᱱᱟ ᱨᱮᱲᱮᱫ ᱜᱩᱰᱩ ᱨᱤᱱ ᱵᱟᱵᱟ ᱱᱚᱝᱠᱟ ᱠᱤᱱ ᱨᱤᱞᱥ ᱠᱤᱱ ᱵᱮᱱᱟᱣᱮᱫᱼᱟ, ᱠᱷᱟᱹᱞᱤ ᱠᱤᱱ ᱵᱷᱟᱭᱨᱟᱞ ᱪᱟᱵᱟᱭᱮᱱᱟ᱾ ᱡᱚᱛᱚ ᱠᱚ ᱴᱷᱤᱠᱟᱹ ᱪᱟᱵᱟ ᱠᱮᱫᱟ᱾ ᱥᱟᱶᱛᱮ ᱵᱚᱱ ᱪᱟᱞᱟᱣ ᱠᱚᱜᱼᱟ, ᱟᱹᱠᱤᱱ ᱜᱮ ᱦᱟᱸᱜ ᱠᱚ ᱠᱩᱞᱤ ᱵᱟᱲᱟ ᱠᱤᱱᱟ᱾ ᱦᱮᱸ᱾ ᱟᱞᱟᱝ ᱪᱟᱞᱟᱜ ᱫᱚ ᱵᱟᱠᱚ ᱨᱚᱲᱟ ᱱᱟ᱾ ᱮᱱᱟ ᱟᱞᱟᱝᱟᱜ ᱧᱩᱛᱩᱢ ᱫᱚ ᱚᱠᱚᱭ ᱦᱚᱸ ᱵᱟᱠᱚ ᱵᱟᱲᱟᱭᱟ ᱢᱟᱥᱮ᱾ ᱢᱤᱫᱴᱟᱝ ᱤᱧ ᱩᱭᱦᱟᱹᱨ ᱠᱟᱜᱼᱟ ᱱᱟ᱾ ᱪᱮᱫ ᱮᱢ ᱩᱭᱦᱟᱹᱨ ᱠᱟᱜᱼᱟ? ᱤᱭᱟᱹ ᱡᱮ ᱪᱚᱞᱚ ᱞᱟᱝ ᱪᱟᱞᱟᱜᱼᱟ ᱵᱟᱠᱷᱟᱱ᱾ ᱚᱠᱟᱛᱮ? ᱟᱹᱠᱤᱱ ᱴᱷᱮᱱ? ᱟᱹᱠᱤᱱ ᱴᱷᱮᱱ᱾ ᱛᱟᱯᱚᱨᱮ? ᱛᱟᱯᱚᱨᱮ ᱞᱟᱝ ᱪᱟᱞᱟᱜ ᱛᱮ, ᱦᱮᱸ᱾ ᱪᱟᱞᱟᱜ ᱛᱮᱞᱟᱝ, ᱟᱞᱟᱝ ᱦᱚᱸᱞᱟᱝ ᱵᱮᱱᱟᱣᱟ ᱟᱹᱠᱤᱱ ᱥᱟᱞᱟᱜ᱾ ᱟᱞᱟᱝ ᱦᱚᱸᱞᱟᱝ ᱵᱷᱟᱭᱨᱟᱞᱚᱜᱼᱟ᱾ ᱵᱷᱟᱭᱨᱟᱞᱚᱜᱼᱟ᱾ ᱡᱚᱛᱚ ᱦᱚᱲ ᱠᱚ ᱴᱷᱤᱠᱟᱹ ᱞᱟᱝᱟ, ᱟᱞᱟᱝ ᱦᱚᱸ ᱪᱟᱞᱟᱜ ᱠᱚ ᱮᱱᱟ, ᱚᱱᱟ ᱠᱟᱛᱷᱟ ᱜᱮ ᱱᱟ ᱤᱧ ᱫᱚᱧ ᱩᱭᱦᱟᱹᱨ ᱠᱟᱜᱼᱟ ᱮᱱᱟᱝ ᱠᱷᱚᱱ᱾ ᱮᱱᱟ, ᱚᱱᱟ ᱠᱟᱛᱷᱟ ᱫᱚ ᱤᱧ ᱱᱟ ᱟᱫᱚ ᱵᱟᱞᱟᱝ ᱵᱤᱞᱚᱢᱟ ᱵᱟᱲᱟ ᱠᱮᱜᱼᱟ᱾ ᱦᱮᱸ᱾ ᱦᱟᱯᱮ ᱢᱮᱨᱚᱢ ᱩᱱᱠᱩ ᱫᱟᱜ ᱤᱧ ᱟᱹᱜᱩ ᱜᱚᱫ ᱟᱠᱚ ᱞᱟᱹᱜᱤᱫ, ᱤᱱᱟᱹ ᱯᱚᱨ ᱞᱟᱝ ᱪᱟᱞᱟᱜᱼᱟ᱾ ᱫᱩ, ᱫᱩ, ᱫᱩ᱾ ᱦᱳᱭ, ᱦᱳᱭ᱾ ᱫᱩ᱾ ᱦᱟᱯᱮ ᱛᱚᱵᱮ, ᱦᱳᱭ᱾ ᱵᱷᱟᱭᱨᱟᱞᱚᱜᱼᱟ ᱞᱟᱝ᱾ ᱵᱷᱟᱭᱨᱟᱞᱚᱜᱼᱟ ᱞᱟᱝ᱾ ᱫᱩ᱾ ᱮ ᱵᱟᱯ ᱨᱮ᱾ ᱴᱷᱤᱠ ᱱᱤᱛᱚᱜ ᱮᱱᱟ, ᱟᱫᱚ ᱵᱟᱰᱟᱭ ᱦᱚᱸ ᱢᱟᱞᱩᱢ ᱵᱟᱹᱱᱩᱜᱼᱟ, ᱱᱩᱭ ᱫᱚ ᱛᱤᱥ ᱠᱚᱨᱮ ᱛᱷᱟᱨ ᱵᱟᱰᱟᱭ ᱠᱟᱜᱼᱟᱭ ᱚᱱᱠᱟ ᱮᱱᱮᱡ ᱠᱚᱫᱚ᱾ ᱢᱟᱲᱟᱝ ᱠᱷᱚᱱᱤᱧ ᱵᱟᱰᱟᱭ ᱞᱮᱠᱷᱟᱱ ᱱᱮᱛᱮ ᱤᱧ ᱫᱩᱧ ᱵᱷᱟᱭᱨᱟᱞ ᱪᱟᱵᱟ ᱠᱚᱜᱼᱟ᱾ ᱪᱮᱫ ᱦᱚᱪᱚᱭ ᱜᱤᱭᱟᱹᱧ ᱦᱟᱸᱜ ᱡᱟᱦᱟᱸ ᱞᱮᱠᱟᱨᱮ, ᱤᱧ ᱦᱚᱧ ᱵᱷᱟᱭᱨᱟᱞᱚᱜᱼᱟ, ᱡᱟᱦᱟᱸ ᱞᱮᱠᱟ ᱨᱮᱜᱤᱧ ᱵᱷᱟᱭᱨᱟᱞᱚᱜᱼᱟ᱾ ᱦᱟᱯᱮᱧ ᱪᱟᱞᱟᱣ ᱞᱮᱱ ᱜᱮ, ᱩᱱᱤ ᱦᱮᱡ ᱵᱟᱲᱟᱜ ᱛᱮ ᱤᱧ ᱟᱨ ᱠᱟᱹᱴᱤᱡ ᱤᱧ ᱯᱷᱟᱨᱪᱟ ᱧᱚᱜ, ᱯᱟᱣᱰᱟᱨ ᱠᱚᱧ ᱛᱟᱯᱟᱜ ᱡᱚᱝᱟᱜᱼᱟ ᱱᱟᱥᱮᱱᱟᱜ᱾ ᱪᱮᱞᱮ ᱜᱚ, ᱛᱤᱱᱟᱹᱜ ᱠᱚᱲᱟ ᱵᱷᱟᱭᱨᱟᱞ ᱞᱮᱱᱟ ᱵᱷᱤᱰᱤᱭᱳ? ᱢᱮᱛᱟᱢ ᱠᱟᱹᱱᱟᱹᱧ, ᱟᱢ ᱢᱟ ᱱᱟᱥᱮᱱᱟᱜ ᱨᱮᱜᱮᱢ ᱨᱟᱹᱜᱤ ᱜᱚᱫᱚᱜ ᱠᱟᱱᱟ᱾ ᱟᱫᱚ? ᱥᱟᱹᱨᱤ? ᱟᱫᱚ? ᱯᱩᱨᱟᱹ ᱫᱩᱱᱤᱭᱟᱹ ᱡᱟᱠᱟᱛ ᱦᱚᱲ ᱠᱚ ᱪᱤᱱᱦᱟᱹᱣ ᱞᱟᱜᱟ ᱱᱤᱛᱚᱜ ᱫᱚ ᱱᱟᱜ᱾ ᱜᱚᱴᱟ ᱫᱤᱥᱚᱢ ᱡᱟᱠᱟᱛ ᱠᱷᱚᱱ? ᱟᱫᱚ? ᱱᱤᱭᱟᱹ ᱯᱚᱨᱮ ᱟᱨ ᱢᱤᱫᱴᱤᱡ ᱞᱟᱝ ᱵᱮᱱᱟᱣ ᱧᱚᱜᱼᱟ, ᱚᱱᱟᱛᱮ ᱱᱚᱛᱮᱧ ᱦᱚᱦᱚ ᱟᱹᱜᱩ ᱟᱠᱟᱫ ᱢᱮᱭᱟ᱾ ᱦᱚᱦᱚ ᱟᱹᱜᱩ ᱠᱟᱹᱫᱤᱧᱟ? ᱦᱳᱭ᱾ ᱵᱮᱥ ᱧᱚᱜ, ᱚᱱᱟ ᱠᱷᱚᱱ ᱜᱮ ᱱᱟᱥᱮᱱᱟᱜ ᱵᱮᱥ ᱧᱚᱜ ᱞᱟᱝ ᱟᱫᱚ ᱵᱟᱹᱧ ᱨᱟᱹᱜᱤᱜᱼᱟ ᱥᱮ? ᱚᱱᱟ ᱢᱤᱞᱤᱭᱚᱱ ᱪᱟᱞᱟᱣ, 2 ᱢᱤᱞᱤᱭᱚᱱ ᱞᱟᱝ ᱥᱮᱱ ᱦᱚᱪᱚᱭᱟ ᱡᱟᱦᱟᱸ ᱞᱮᱠᱟ ᱨᱮ᱾ ᱟᱢ ᱫᱚ ᱠᱷᱟᱹᱞᱤ ᱦᱟᱱᱮ ᱜᱚᱴᱟᱢ ᱵᱤᱫ ᱟᱹᱪᱩᱨ ᱵᱟᱲᱟ ᱦᱚᱪᱚᱧ ᱠᱟᱱᱟ, ᱚᱱᱟ ᱛᱮᱜᱮ ᱫᱚᱧ ᱨᱟᱹᱜᱤ ᱜᱚᱫ᱾ ᱱᱚᱛᱮ ᱨᱮᱞᱟᱝ ᱵᱮᱱᱟᱣᱟ, ᱵᱩᱡᱷᱟᱹᱣ᱾ ᱚᱠᱟ ᱥᱮᱫ ᱨᱮ? ᱱᱚᱛᱮ ᱨᱮ, ᱱᱚᱛᱮ ᱨᱮ, ᱛᱚᱵᱮ ᱡᱮ ᱱᱚᱛᱮ ᱨᱮ? ᱦᱳᱭ᱾ ᱯᱩᱨᱟᱹ ᱞᱟᱭᱤᱴ ᱠᱚ ᱯᱩᱨᱟᱹ ᱠᱷᱟᱛᱟᱨᱱᱟᱠ ᱯᱟᱲᱟᱜᱼᱟ᱾ ᱟᱫᱚ ᱯᱷᱳᱱ ᱱᱚᱛᱮ ᱵᱤᱱ᱾ ᱚ, ᱱᱟ᱾ ᱫᱮ᱾ ᱵᱟᱠᱷᱟᱱ ᱛᱮᱦᱮᱧ ᱫᱚ ᱥᱴᱟᱨ ᱫᱚ ᱵᱟᱞᱟᱝ ᱞᱟᱜᱟᱣᱟ᱾ ᱦᱮᱸ? ᱪᱮᱫ ᱞᱮᱠᱟ ᱦᱚᱲ ᱯᱩᱨᱟᱹ ᱫᱷᱚᱯ ᱫᱷᱚᱯ ᱠᱚ ᱵᱮᱱᱟᱣᱮᱫᱼᱟ? ᱟᱞᱟᱝ ᱦᱚᱸ ᱯᱩᱨᱟᱹ ᱫᱷᱚᱯ ᱫᱷᱚᱯ ᱜᱮᱭᱟ ᱠᱚ᱾ ᱚᱱᱠᱟ ᱜᱮᱞᱟᱝ ᱵᱮᱱᱟᱣᱟ ᱟᱞᱟᱝ ᱦᱚᱸ᱾ ᱟᱫᱚ ᱱᱚᱣᱟ ᱫᱚ ᱵᱟᱝ, ᱦᱟᱱᱛᱮ ᱨᱮ ᱥᱟᱭᱤᱰ ᱦᱚᱴᱚ ᱠᱟᱜ ᱦᱳᱭ, ᱦᱳᱭ, ᱴᱷᱤᱠ, ᱴᱷᱤᱠ᱾ ᱱᱚᱣᱟ ᱨᱮ ᱪᱮᱫ ᱠᱟᱹᱢᱤ ᱵᱟᱹᱪᱩᱜᱼᱟ ᱱᱚᱣᱟ ᱨᱮᱭᱟᱜ ᱫᱚ᱾ ᱱᱚᱣᱟ ᱦᱚᱸ ᱱᱚᱰᱮ ᱢᱮᱱᱟᱜ ᱟᱠᱟᱜᱼᱟ᱾ ᱦᱟᱯᱮ᱾ ᱞᱚᱜᱚᱱ ᱢᱟ᱾ ᱦᱚᱨᱚᱵᱚᱨᱚ ᱪᱟᱵᱟ ᱜᱚᱫ ᱱᱟᱹᱧ᱾ ᱢᱟ, ᱢᱟ᱾ ᱥᱴᱮᱯ ᱮᱢ ᱴᱷᱤᱠᱟᱹ ᱟᱠᱟᱫ ᱛᱟᱞᱟᱝᱟ ᱛᱚ? ᱦᱚᱸ, ᱱᱮᱜᱼᱮ ᱱᱚᱰᱮ ᱜᱮ ᱵᱮᱥ ᱧᱚᱜ ᱧᱮᱞᱚᱜᱼᱟ᱾ ᱱᱚᱣᱟ ᱛᱮᱜᱮ ᱱᱟᱜ ᱯᱩᱨᱟᱹᱧ ᱫᱷᱚᱯ ᱫᱷᱚᱯᱮᱫ ᱞᱟᱝᱟ ᱦᱟᱸᱜ, ᱪᱚᱞᱚ ᱱᱟᱜ᱾ ᱦᱚᱸ᱾ ᱤᱧᱟᱹᱜ ᱠᱚᱲᱟᱢ ᱵᱷᱤᱛᱤᱨ ᱟᱢ ᱞᱟᱹᱜᱤᱫ ᱜᱩᱰᱩ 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 ᱥᱟᱰᱮᱭᱟ᱾ ᱤᱧᱟᱹᱜ ᱠᱚᱲᱟᱢ ᱵᱷᱤᱛᱤᱨ ᱟᱢ ᱞᱟᱹᱜᱤᱫ ᱜᱩᱰᱩ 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 ᱥᱟᱰᱮᱭᱟ᱾ ᱭᱟ, ᱭᱟ, ᱭᱟ᱾ ᱦᱳᱭ, ᱢᱟ, ᱢᱟ᱾ ᱟᱢ ᱞᱟᱹᱜᱤᱫ ᱜᱩᱰᱩ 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 ᱥᱟᱰᱮᱭᱟ᱾ ᱭᱟ, ᱮᱱᱟ, ᱮᱱᱟ, ᱭᱟ, ᱡᱚᱛᱚ ᱵᱤᱱ, ᱭᱟ᱾ ᱡᱚᱛᱚ ᱵᱤᱱ ᱪᱟᱵᱟ ᱠᱮᱫ ᱛᱤᱧᱟ, ᱡᱚᱛᱚ ᱵᱤᱱ ᱪᱟᱵᱟ ᱠᱮᱫ ᱛᱤᱧᱟ᱾ ᱭᱟ, ᱦᱟᱯᱮ ᱥᱮ᱾ ᱭᱟ, ᱜᱩᱰᱩ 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 ᱥᱟᱰᱮᱭᱟ᱾ ᱦᱟᱯᱮ, ᱦᱟᱯᱮ, ᱦᱟᱯᱮ᱾ ᱦᱟᱯᱮ, ᱱᱩᱠᱤᱱ ᱡᱚᱛᱚ ᱠᱤᱱ ᱠᱷᱟᱨᱟᱯ ᱪᱟᱵᱟ ᱠᱮᱜᱼᱟ᱾ ᱦᱮᱸ? ᱡᱚᱛᱚ ᱠᱤᱱ ᱠᱷᱟᱨᱟᱯ ᱪᱟᱵᱟ ᱠᱮᱫ ᱛᱟᱞᱟᱝᱟ᱾ ᱪᱮᱫ ᱠᱷᱟᱨᱟᱯ ᱮᱱᱟ? ᱟᱹᱞᱤᱧ ᱦᱚᱸ ᱵᱷᱟᱭᱨᱟᱞᱚᱜ ᱥᱟᱱᱟᱭᱮᱫ ᱞᱤᱧ ᱫᱚ, ᱟᱹᱞᱤᱧ ᱦᱚᱸᱞᱤᱧ ᱵᱷᱟᱭᱨᱟᱞᱚᱜ ᱞᱟᱹᱜᱤᱫᱼᱟ᱾ ᱟᱹᱞᱤᱧ ᱦᱚᱸᱞᱤᱧ ᱵᱷᱟᱭᱨᱟᱞᱚᱜᱼᱟ᱾ ᱵᱩᱡᱷᱟᱹᱣ ᱠᱮᱜᱼᱟ? ᱪᱮᱫ, ᱟᱹᱵᱤᱱ ᱫᱚᱵᱤᱱ ᱵᱷᱟᱭᱨᱟᱞ ᱟᱠᱟᱱᱟ ᱟᱹᱰᱤ ᱜᱟᱱ᱾ ᱟᱹᱞᱤᱧ ᱢᱤᱫ ᱫᱷᱟᱣ ᱵᱷᱟᱭᱨᱟᱞ ᱞᱤᱧ ᱢᱮᱥᱮ᱾ ᱦᱮᱸ? ᱪᱮᱫ ᱱᱟ, ᱪᱮᱫ ᱚᱱᱠᱟ ᱫᱚᱢ ᱠᱚᱭᱚᱜᱮᱜᱼᱟ ᱱᱟ? ᱵᱮᱱᱟᱣ ᱫᱚ ᱡᱚᱛᱚ ᱦᱚᱲ ᱜᱮ ᱦᱟᱸᱜ ᱵᱚᱱ ᱵᱮᱱᱟᱣᱟ᱾ ᱦᱚᱸ, ᱟᱸᱡᱚᱢ ᱢᱮ, ᱟᱸᱡᱚᱢ ᱢᱮ᱾ ᱢᱚᱴᱠᱟ, ᱟᱸᱡᱚᱢ ᱢᱮ ᱢᱤᱫᱴᱟᱝ ᱵᱮᱥ ᱠᱟᱛᱷᱟ, ᱦᱮᱸ᱾ ᱟᱢ ᱫᱚ ᱤᱨᱤᱞᱤᱧ ᱠᱚᱲᱟᱢ ᱦᱩᱭᱩᱜᱼᱟ, ᱵᱩᱡᱷᱟᱹᱣ? ᱦᱳᱭ, ᱦᱳᱭ᱾ ᱟᱫᱚ ᱚᱱᱟ ᱠᱷᱟᱹᱛᱤᱨ ᱪᱮᱫ ᱞᱤᱧ ᱞᱟᱹᱭᱮᱜᱼᱟ, ᱦᱮᱸ? ᱟᱢ ᱫᱚ ᱵᱩᱡᱷᱟᱹᱣ, ᱧᱟᱛᱮᱧ ᱮᱨᱟ ᱢᱟ ᱟᱹᱰᱤ ᱜᱟᱱᱮᱢ ᱵᱷᱟᱭᱨᱟᱞ ᱠᱟᱫᱮᱭᱟ᱾ ᱦᱳᱭ, ᱟᱹᱞᱤᱧ ᱯᱟᱹᱨᱤ ᱵᱷᱟᱭᱨᱟᱞ ᱜᱚᱫ ᱠᱟᱹᱞᱤᱧ᱾ ᱟᱹᱞᱤᱧ ᱦᱚᱸ ᱢᱤᱢᱤᱫ ᱫᱷᱟᱣ ᱵᱷᱟᱭᱨᱟᱞ ᱞᱤᱧ ᱢᱮᱥᱮ᱾ ᱟᱫᱚ ᱢᱤᱫ ᱛᱮᱞᱮ ᱫᱟᱬᱟ ᱵᱟᱲᱟᱭᱮᱜᱼᱟ ᱥᱮ᱾ ᱧᱟᱛᱭᱟ, ᱟᱹᱛᱩ ᱵᱟᱹᱦᱩ ᱠᱩᱲᱤ ᱠᱟᱱᱟᱞᱮ᱾ ᱟᱪᱪᱷᱟ, ᱟᱪᱪᱷᱟ᱾ ᱢᱟᱥᱮ ᱵᱟᱠᱚ ᱴᱷᱤᱠᱟᱹ ᱞᱮᱭᱟ ᱚᱠᱚᱭ ᱢᱟᱥᱮ? ᱟᱫᱚ ᱤᱱᱟᱹ ᱠᱷᱟᱱ ᱫᱚ ᱪᱮᱫ? ᱟᱫᱚ ᱢᱤᱫ ᱛᱮ ᱡᱟᱦᱟᱸ ᱥᱮᱫ ᱞᱮ ᱪᱟᱞᱟᱜᱼᱟ, ᱟᱫᱚ ᱢᱤᱫ ᱛᱮᱜᱮ ᱠᱚ ᱥᱤᱞᱯᱤᱜᱼᱟ, ᱵᱩᱡᱷᱟᱹᱣ? ᱦᱳᱭ᱾ ᱢᱤᱫ ᱛᱮ᱾ ᱟᱨ ᱵᱟᱠᱷᱟᱡ ᱡᱩᱫᱤ ᱟᱹᱞᱤᱧ ᱵᱟᱹᱞᱤᱧ ᱵᱷᱟᱭᱨᱟᱞᱚᱜᱼᱟ, ᱵᱟᱠᱚ ᱴᱷᱤᱠᱟᱹ ᱞᱤᱧᱟ ᱥᱮ ᱚᱠᱚᱭ ᱠᱟᱱᱟ ᱠᱤᱱ, ᱵᱩᱡᱷᱟᱹᱣ ᱥᱮ? ᱚᱦᱚ᱾ ᱦᱳᱭ᱾ ᱚᱠᱟ ᱥᱮᱨᱮᱧ ᱵᱤᱱ ᱥᱮᱨᱮᱧᱮᱫ ᱛᱟᱦᱮᱸᱫ? ᱴᱷᱤᱠ ᱯᱟᱲᱟᱭᱮᱫ ᱠᱟᱱᱟ᱾ ᱚᱱᱟ ᱜᱩᱰ ᱜᱩᱰ᱾ ᱦᱮᱸ, ᱜᱩᱰ ᱜᱩᱰ᱾ ᱚᱱᱟ ᱫᱚ ᱵᱷᱟᱹᱜᱤ ᱴᱷᱤᱠ ᱞᱤᱧ ᱵᱟᱲᱟᱭᱟ᱾ ᱚᱦᱚ᱾ ᱮᱱᱟ, ᱢᱟ, ᱫᱮ ᱱᱟ, ᱫᱮ, ᱫᱮ ᱵᱚᱱ ᱠᱚᱨᱟᱣ ᱜᱚᱫ ᱠᱟᱜ ᱜᱮ ᱢᱟᱥᱮ, ᱢᱟᱥᱮ ᱢᱤᱫ ᱫᱷᱟᱣ᱾ ᱮ ᱦᱮᱡ ᱞᱮᱱ ᱢᱮᱥᱮ᱾ ᱢᱤᱫ ᱫᱷᱟᱣ ᱵᱚᱱ ᱠᱚᱨᱟᱣ ᱜᱚᱫ ᱠᱟᱜ ᱜᱮ᱾ ᱟᱸᱡᱚᱢᱮᱜ ᱟᱢ, ᱟᱸᱡᱚᱢᱮᱜ ᱟᱢ? ᱢᱮᱥᱟ ᱠᱤᱱᱟ, ᱢᱮᱥᱟ ᱛᱟᱞᱟᱝ ᱢᱮᱥᱟ ᱠᱤᱱᱟ, ᱦᱮᱸ ᱥᱮ? ᱟᱫᱚ? ᱦᱟᱱᱮ ᱢᱤᱫ ᱦᱤᱞᱳᱜ ᱤᱧ ᱥᱚᱠᱛᱚ ᱠᱤᱱ ᱦᱚᱨ ᱟᱲᱟᱜ ᱠᱤᱫᱤᱧᱟ, ᱵᱟᱲᱟᱭᱟᱢ? ᱦᱳᱭ, ᱦᱳᱭ, ᱚᱱᱮᱢ ᱞᱟᱹᱭ ᱟᱹᱫᱤᱧ ᱛᱟᱦᱮᱸᱫ ᱫᱚ᱾ ᱦᱳᱭ᱾ ᱦᱳᱭ᱾ ᱱᱩᱠᱤᱱ ᱞᱟᱝ ᱡᱩᱛᱮᱫ ᱠᱤᱱᱟ ᱱᱟᱜ, ᱦᱳᱭ᱾ ᱦᱳᱭ, ᱢᱟ, ᱢᱟ᱾ ᱢᱮᱥᱟ ᱛᱟᱞᱟᱝ ᱢᱮᱥᱟ ᱠᱤᱱᱟ, ᱚᱠᱟ ᱞᱮᱠᱟᱧ ᱟᱸᱫᱟᱜᱮᱫ ᱠᱤᱱᱟ ᱱᱟᱜ, ᱦᱳᱭ᱾ ᱦᱳᱭ, ᱢᱟ, ᱪᱚ, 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 ᱪᱚ᱾ ᱤᱧ ᱞᱟᱹᱭ ᱟᱹᱠᱤᱱ ᱠᱟᱱᱟ ᱱᱟᱜ, ᱦᱳᱭ᱾ ᱟᱪᱪᱷᱟ, ᱦᱤᱞᱤ, ᱵᱟᱲᱟᱭ ᱜᱮᱭᱟ ᱵᱤᱱ ᱛᱚ? ᱦᱚᱸ, ᱢᱟ ᱛᱚᱵᱮ ᱠᱷᱟᱱ, ᱦᱮᱸ? ᱥᱴᱮᱯ ᱠᱚ? ᱢᱟᱨᱟᱝ ᱫᱟᱹᱭ᱾ ᱦᱮᱸ᱾ ᱱᱚᱛᱮ, ᱱᱚᱛᱮ ᱟᱸᱡᱚᱢ ᱵᱤᱱ᱾ ᱪᱚᱞᱚ ᱱᱟᱦᱟᱜ᱾ ᱟᱢ ᱱᱚᱰᱮ ᱛᱤᱸᱜᱩᱱ ᱢᱮ᱾ ᱟᱨ ᱱᱩᱭ ᱱᱚᱛᱮ ᱨᱮ ᱱᱩᱭ ᱛᱟᱞᱟ ᱫᱟᱹᱭ᱾ ᱛᱟᱯᱚᱨᱮ? ᱦᱮᱸ? ᱛᱟᱯᱚᱨᱮ? ᱟᱢ ᱛᱮ ᱦᱟᱱᱛᱮ ᱦᱟᱱᱛᱮ ᱥᱟᱢᱱᱟᱭ ᱢᱮ ᱱᱚᱛᱮ᱾ ᱦᱚᱸ, ᱩᱸᱜᱩᱫ ᱢᱮ, ᱟᱢ ᱱᱚᱛᱮ ᱩᱸᱜᱩᱫ ᱢᱮ᱾ ᱦᱳᱭ, ᱦᱳᱭ᱾ ᱚᱱᱟ ᱫᱚᱧ ᱫᱟᱲᱮᱭᱟᱜᱼᱟ᱾ ᱟᱢ ᱦᱟᱱᱛᱮ ᱥᱟᱢᱱᱟᱭ, ᱦᱳᱭ, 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 ᱚᱱᱠᱟ ᱢᱟ, ᱦᱮᱸ? ᱦᱳᱭ, ᱦᱳᱭ, ᱚᱱᱠᱟ, ᱚᱱᱠᱟ, ᱦᱳᱭ, ᱦᱳᱭ᱾ ᱦᱳᱭ, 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 ᱦᱳᱭ᱾ ᱱᱚᱝᱠᱟᱭᱟᱵᱚᱱ, ᱦᱮᱸ? ᱤᱧᱟᱹᱜ ᱠᱚᱲᱟᱢ ᱵᱷᱤᱛᱤᱨ ᱫᱚ ᱚᱠᱟ ᱥᱮᱱ? ᱦᱮᱸ? ᱤᱧᱟᱹᱜ ᱠᱚᱲᱟᱢ᱾ ᱚᱱᱟ ᱫᱚ ᱱᱚᱝᱠᱟᱭᱟᱵᱚᱱ ᱦᱟᱸᱜ᱾ ᱚ, ᱤᱧᱟᱹᱜ ᱠᱚᱲᱟᱢ ᱵᱷᱤᱛᱤᱨ᱾ ᱦᱳᱭ, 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 ᱦᱳᱭ᱾ ᱦᱳᱭ᱾ ᱛᱟᱯᱚᱨᱮ ᱜᱩᱰ ᱜᱩᱰ ᱡᱚᱠᱷᱚᱡ ᱫᱚ? ᱦᱮᱸ? ᱱᱚᱝᱠᱟ ᱟᱸᱜᱩᱫ ᱟᱹᱪᱩᱨ ᱜᱮ ᱜᱩᱰ ᱜᱩᱰ ᱜᱩᱰ᱾ ᱦᱳᱭ, ᱦᱳᱭ, ᱦᱳᱭ᱾ ᱦᱳᱭ, ᱦᱳᱭ᱾ ᱚᱱᱠᱟ ᱵᱟ? ᱦᱮᱸ, ᱦᱮᱸ᱾ ᱚᱱᱟ ᱫᱚ ᱥᱴᱮᱯ ᱫᱚᱞᱟᱝ ᱜᱟᱱ ᱫᱟᱲᱮᱭᱟᱜᱼᱟ, ᱚᱱᱟ ᱫᱚ᱾ ᱤᱧᱟᱹᱜ ᱠᱚᱲᱟᱢ ᱵᱷᱤᱛᱤᱨ᱾ ᱫᱟᱲᱮᱭᱟᱜ ᱜᱮᱭᱟ ᱵᱤᱱ, ᱟᱞᱜᱟ ᱜᱮᱭᱟ᱾ ᱠᱟᱹᱴᱤᱡ ᱤᱧ ᱛᱩᱞ ᱧᱚᱜᱟ ᱥᱮ? ᱚᱠᱚᱭ ᱠᱚ ᱧᱮᱞᱟ, ᱥᱟᱭᱤᱰ ᱨᱮ ᱩᱱᱟᱹᱜ ᱵᱟᱠᱚ ᱛᱩᱞᱟ᱾ ᱵᱟᱝᱟ, ᱱᱚᱝᱠᱟ ᱜᱟᱱ ᱫᱚ᱾ ᱚ, ᱪᱷᱟᱸᱫᱟᱜ ᱠᱟᱱᱟᱢ ᱵᱟ? ᱦᱳᱭ᱾ ᱱᱟᱥᱮᱱᱟᱜ ᱫᱚᱢ ᱛᱩᱞ ᱫᱚᱦᱚ ᱜᱟᱱᱚᱜ ᱜᱮᱭᱟ ᱛᱚᱵᱮ, ᱦᱳᱭ᱾ ᱦᱚᱸ, ᱦᱚᱸ, ᱨᱮᱰᱤ, ᱨᱮᱰᱤ᱾ ᱨᱮᱰᱤ ᱛᱚ? ᱦᱚᱸ᱾ ᱨᱮᱰᱤ, ᱦᱮᱸ? ᱢᱟ, ᱦᱮᱸ? ᱚᱣᱟᱱ, ᱴᱩ, ᱛᱷᱨᱤ᱾ ᱪᱚᱞᱚ, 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 ᱡᱚᱛᱚ ᱦᱚᱲ ᱵᱚ ᱥᱮᱨᱮᱧᱟ᱾ ᱪᱚᱞᱚ, ᱪᱚᱞᱚ᱾ ᱦᱳᱭ, ᱡᱚᱛᱚ ᱦᱚᱲ᱾ ᱢᱟᱥᱮ ᱞᱚᱜᱚᱱᱚᱜ ᱯᱮ᱾ ᱨᱮᱰᱤ, ᱦᱮᱸ? ᱢᱟ ᱛᱚᱵᱮ᱾ ᱚᱣᱟᱱ, ᱴᱩ, ᱛᱷᱨᱤ᱾ ᱟᱢ ᱞᱟᱹᱜᱤᱫ ᱜᱩᱰᱩ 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 ᱥᱟᱰᱮᱭᱟ᱾ ᱟᱭᱩ ᱱᱟ, ᱟᱭᱩ, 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 ᱯᱮᱸᱫᱟ ᱠᱚ ᱤᱥᱤᱱ ᱪᱟᱵᱟᱭᱮᱱ ᱛᱤᱧ ᱞᱮᱠᱟᱧ ᱵᱩᱡᱷᱟᱹᱣ ᱠᱮᱫᱟ ᱱᱟ᱾ ᱢᱟ, ᱢᱟᱥᱮ ᱪᱤᱠᱟᱹᱭᱮᱱᱟ, ᱢᱟᱥᱮ ᱞᱟᱹᱭᱟᱹᱧ ᱢᱮᱥᱮ᱾ ᱮ, ᱪᱤᱠᱟᱹᱢ ᱵᱚᱵᱟ ᱵᱟᱲᱟᱜ ᱠᱟᱱᱟ ᱟᱢ ᱫᱚ? ᱮᱱᱟᱧ ᱪᱤᱠᱟᱹᱭᱮᱱ ᱛᱮ? ᱮᱱᱮᱡ ᱠᱟᱱ ᱛᱟᱦᱮᱱ ᱫᱚ ᱱᱚᱰᱮ᱾ ᱦᱳᱭ, ᱮᱱᱮᱡ ᱮᱫ ᱛᱟᱦᱮᱸᱫ ᱵᱟᱛᱚ᱾ ᱟᱫᱚ ᱪᱤᱠᱟᱹᱛᱮ ᱱᱟᱦᱟᱜ ᱛᱮᱫᱚᱧ ᱯᱷᱟᱹᱱᱴᱤ ᱞᱮᱱᱟ? ᱪᱤᱠᱟᱹᱛᱮᱢ ᱯᱷᱟᱹᱱᱴᱤ ᱞᱮᱱᱟ? ᱮᱱᱟ ᱮᱱᱮᱡ ᱵᱟᱹᱧ ᱜᱟᱱᱮᱜᱼᱟ ᱯᱟᱪᱮ᱾ ᱮᱱᱟ ᱟᱢ ᱜᱮᱥᱮᱱ ᱵᱟᱢ ᱜᱟᱱ ᱞᱮᱜᱼᱟ ᱮᱱᱮᱡ᱾ ᱤᱧ ᱦᱚᱸ ᱵᱟᱹᱧ ᱜᱟᱱ ᱞᱮᱜᱼᱟ ᱵᱟ᱾ ᱤᱧ ᱱᱟ, ᱤᱧ ᱡᱮ ᱱᱚᱛᱮ ᱨᱮ ᱡᱮ ᱩᱰᱟᱹᱱ ᱜᱟᱹᱰᱤ ᱞᱮᱠᱟᱧ ᱪᱟᱧᱪᱟᱲ ᱮᱱ ᱫᱚ, ᱚᱱᱟ ᱫᱚᱯᱮ ᱵᱩᱡᱷᱟᱹᱣ ᱫᱟᱲᱮᱭᱟᱜ ᱠᱟᱱᱟ ᱥᱮ ᱵᱟᱝ? ᱟᱢ ᱚᱱᱟ ᱛᱮᱢ ᱚᱵᱟᱜ ᱠᱟᱱᱟ? ᱤᱧᱤᱧ ᱚᱵᱟᱜᱚᱜ ᱠᱟᱱᱟ, ᱤᱧ ᱫᱚᱧ ᱮᱱᱮᱡᱮᱫ ᱛᱟᱦᱮᱸᱫ, ᱚᱱᱟ ᱡᱮ ᱩᱰᱟᱹᱱ ᱜᱟᱹᱰᱤ ᱞᱮᱠᱟᱧ ᱠᱷᱮᱧᱪᱟᱨ ᱮᱱᱟ, ᱪᱤᱠᱟᱹᱛᱮ ᱵᱟᱹᱧ ᱴᱷᱤᱠᱟᱹ ᱮᱱᱟ? ᱪᱮᱫ ᱞᱮᱠᱟ? ᱱᱚᱝᱠᱟᱢ ᱠᱷᱮᱧᱪᱟᱨ ᱮᱱᱟ? ᱟᱢ ᱢᱟ ᱩᱲᱤ ᱪᱟᱞᱟᱜ ᱠᱟᱱᱟ, ᱰᱟᱜᱟᱢ ᱮᱱᱮᱡ, ᱟᱢ ᱢᱟ ᱵᱟᱢ ᱠᱷᱮᱧᱪᱟᱨ ᱵᱟᱲᱟ᱾ ᱮᱱᱮᱡ ᱠᱟᱱ ᱛᱟᱦᱮᱸᱫ᱾ ᱟᱫᱚ ᱟᱹᱞᱤᱧ ᱫᱚ ᱪᱮᱫᱟᱜ ᱦᱟᱱᱛᱮ ᱱᱟᱱᱛᱮ ᱫᱚᱞᱤᱧ ᱠᱷᱮᱧᱪᱟᱨᱚᱜ ᱠᱟᱱᱟ? ᱩᱱᱤ ᱦᱟᱱᱛᱮ ᱨᱮ, ᱟᱢ ᱱᱟᱛᱮ ᱨᱮ᱾ ᱚᱱᱟ ᱜᱮᱛᱚ᱾ ᱮᱱᱟ ᱢᱟᱨᱟᱝ ᱫᱟᱹᱭ, ᱟᱹᱵᱤᱱ ᱵᱤᱱ ᱵᱷᱟᱹᱵᱤᱭᱟ ᱯᱟᱞᱮ ᱮᱱᱮᱡ ᱫᱚ ᱟᱞᱜᱟ ᱜᱮᱭᱟ ᱵᱟᱝ, ᱟᱹᱰᱤ ᱡᱳᱨ ᱱᱟ ᱠᱚᱥᱴᱚᱣᱟ᱾ ᱪᱟᱞᱟ ᱫᱮ᱾ ᱮᱱᱟ ᱠᱚᱥᱴᱚ ᱜᱮᱭᱟ, ᱮᱱᱮᱡ ᱫᱚ ᱟᱹᱰᱤ ᱡᱳᱨ ᱠᱚᱥᱴᱚᱣᱟ᱾ ᱫᱚᱢᱮ ᱠᱚᱥᱴᱚ ᱵᱟ ᱥᱮ? ᱟᱹᱰᱤ ᱟᱢ ᱦᱚᱸ ᱟᱹᱰᱤ ᱠᱚᱥᱴᱚ ᱛᱮᱢ ᱪᱮᱫ ᱟᱠᱟᱫ᱾ ᱟᱹᱰᱤ ᱠᱚᱥᱴᱚ ᱱᱟ, ᱟᱞᱚᱢ ᱢᱮᱱᱟ᱾ ᱮᱱᱟ ᱱᱚᱝᱠᱟ ᱜᱮ ᱤᱭᱟᱹ, ᱟᱨᱦᱚᱸ ᱵᱤᱱ ᱮᱱᱮᱡᱟ? ᱵᱟᱛᱟᱣ ᱠᱟᱜ ᱵᱤᱱ᱾ ᱵᱷᱤᱸᱫᱟᱹᱲ ᱟᱛᱮ ᱚᱱᱠᱟ ᱟᱛᱮ᱾ ᱟᱫᱚ ᱵᱟᱛᱟᱣ ᱦᱚᱪᱚ ᱠᱟᱜ ᱠᱟᱱᱟ᱾ ᱵᱟᱭ ᱩᱯᱨᱩᱢ ᱟᱛᱮ ᱛᱤᱱᱟᱹᱜ ᱠᱚᱥᱴᱚ ᱟᱛᱮ᱾ ᱩᱱᱟᱹᱜ ᱠᱚᱥᱴᱚ ᱜᱮ ᱜᱟᱰᱟ ᱨᱮ ᱤᱨᱤᱞ ᱢᱮ, ᱠᱚᱲᱟ ᱜᱮ ᱪᱮᱫ ᱦᱚᱪᱚ ᱠᱟᱹᱫᱤᱧᱟ ᱮᱱᱮᱡ ᱠᱚᱫᱚ᱾ ᱛᱚᱵᱮ ᱪᱮᱫ ᱟᱹᱞᱤᱧ ᱢᱮ, ᱯᱟᱪᱮ ᱞᱤᱧ ᱪᱮᱫ ᱜᱮᱭᱟ, ᱟᱨ ᱢᱤᱫ ᱡᱚᱠᱷᱟ, ᱟᱨ ᱢᱤᱫ ᱡᱚᱠᱷᱟ, ᱟᱨ ᱢᱤᱫ ᱡᱚᱠᱷᱟ᱾ ᱟᱨ ᱵᱟᱹᱧ ᱜᱟᱱ ᱦᱚᱪᱚ᱾ ᱤᱭᱟᱹ, ᱮ ᱫᱟ, ᱢᱟᱱᱟ ᱦᱳᱭ᱾ ᱦᱮᱸ, ᱦᱮᱸ᱾ ᱯᱟᱲᱟᱣ ᱦᱚᱪᱚ᱾ One, two, three, ᱪᱚᱞᱚ, start. ᱠᱚᱲᱟᱢ ᱵᱷᱤᱛᱤ ᱟᱢ ᱞᱟᱹᱜᱤᱫ ᱜᱩᱰᱩ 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 ᱥᱟᱰᱮ, ᱤᱭᱟᱹ, ᱤᱭᱟᱹ, ᱤᱭᱟᱹ᱾ ᱪᱮᱞᱮ ᱠᱚ ᱯᱟᱛᱟᱣ ᱠᱟᱜ ᱠᱚ? ᱤᱧᱤᱧ ᱪᱮᱫ ᱜᱮᱭᱟ, ᱠᱚᱥᱴᱚ ᱜᱮᱭᱟ, ᱱᱤᱛᱚᱜ ᱢᱮᱱᱠᱷᱟᱱ ᱨᱩᱰ ᱪᱮᱫ ᱠᱷᱟᱡ ᱱᱟ ᱵᱟ᱾ ᱪᱚᱞᱚ, ᱟᱨ ᱢᱤᱫ ᱵᱟ, ᱟᱨ ᱯᱷᱤᱨ, ᱟᱨ ᱯᱷᱤᱨ᱾ ᱦᱮᱸ, ᱪᱚᱞᱚ, ᱪᱚᱞᱚ᱾ ᱵᱷᱤᱛᱤᱨ ᱟᱢ ᱞᱟᱹᱜᱤᱫ ᱜᱩᱰᱩ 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 ᱥᱟᱰᱮ, ᱤᱭᱟᱹ, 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 ᱤᱭᱟᱹ᱾ ᱦᱤᱨᱳ ᱦᱮᱱᱟᱜ ᱜᱮᱭᱟ᱾ ᱦᱤᱨᱳ ᱦᱮᱱᱟᱜ ᱜᱮᱭᱟ, ᱤᱧ ᱦᱚᱧ ᱦᱤᱨᱳ, ᱦᱤᱨᱳ, ᱟᱹᱲᱤᱥ ᱪᱟᱵᱟᱜ ᱠᱟᱱᱟ, ᱵᱟᱝ ᱵᱤᱱ ᱫᱟᱲᱮᱭᱟᱜ ᱠᱟᱱ ᱫᱚ᱾ ᱢᱟᱥᱮ ᱦᱤᱞᱤ ᱜᱟᱱ ᱵᱤᱱ᱾ ᱱᱤᱭᱟᱹ ᱡᱚᱠᱷᱟ᱾ ᱤᱧ ᱟᱹᱲᱤᱥ ᱪᱟᱵᱟᱜ ᱱᱤᱭᱟᱹ ᱡᱚᱠᱷᱟ᱾ ᱟᱢ ᱞᱟᱹᱜᱤᱫ ᱜᱩᱰᱩ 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 ᱥᱟᱰᱮ, ᱤᱭᱟᱹ, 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 ᱤᱭᱟᱹ᱾ ᱮᱱᱮᱡ ᱦᱤᱨᱳᱭᱤᱱᱚᱜᱼᱟ ᱥᱮ ᱵᱟᱝᱟ ᱱᱟᱦᱟᱜ? ᱟᱫᱚ ᱱᱟ ᱤᱧ ᱫᱚ ᱵᱟᱹᱧ ᱫᱟᱲᱮᱭᱟᱜᱼᱟ ᱱᱟ, ᱤᱧ ᱫᱚᱧ ᱪᱟᱞᱟᱣ ᱞᱮᱱ᱾ ᱫᱟᱹᱭ, ᱮᱱᱟᱢ ᱪᱤᱠᱟᱹᱭᱮᱱᱟ ᱱᱟ? ᱵᱟᱝᱟ ᱱᱟ, ᱟᱫᱚ ᱵᱟᱹᱧ ᱦᱤᱨᱳᱭᱤᱱ᱾ ᱦᱮᱸ? ᱟᱢ ᱪᱤᱠᱟᱹᱭᱮᱱᱟ ᱫᱟᱹᱭ? ᱵᱟᱝᱟ᱾ ᱦᱮᱸ? ᱟᱫᱚ ᱵᱟᱹᱧ ᱦᱤᱨᱳᱭᱤᱱᱚᱜᱼᱟ᱾ ᱵᱟᱝᱟ᱾ ᱵᱟᱹᱦᱩ ᱠᱟᱲᱮ ᱠᱟᱛᱮ᱾ ᱮᱱᱟ ᱫᱮᱞᱟ ᱵᱟᱠᱷᱟᱱ ᱟᱨ ᱢᱤᱫ ᱡᱚᱠᱷᱟ ᱫᱮᱞᱟ᱾ ᱟᱨ ᱢᱤᱫ ᱡᱚᱠᱷᱟ ᱦᱤᱞᱤ, ᱟᱨ ᱢᱤᱫ ᱡᱚᱠᱷᱟ ᱜᱟᱱ᱾ ᱢᱟᱨᱟᱝ ᱫᱟᱹᱭ᱾ ᱫᱮᱞᱟ ᱥᱮ᱾ ᱫᱮᱞᱟ᱾ ᱫᱮᱞᱟ᱾ ᱮ ᱜᱚ ᱢᱟ, ᱦᱚᱦᱚ ᱠᱤᱱ, ᱦᱚᱦᱚ᱾ ᱫᱮᱞᱟ ᱦᱤᱞᱤ, ᱫᱩᱞᱟᱹᱲ ᱛᱮᱞᱤᱧ ᱞᱟᱹᱭ ᱫᱚ, ᱫᱮᱞᱟ ᱦᱤᱞᱤ, ᱫᱮᱞᱟ ᱥᱮ᱾ ᱟᱨᱮ ᱫᱮᱞᱟ ᱥᱮ᱾ ᱟᱡᱚᱢ ᱵᱤᱱ, ᱫᱮᱞᱟ ᱢᱤᱫ ᱡᱚᱠᱷᱟ᱾ ᱫᱮᱞᱟ᱾ ᱟᱨ ᱢᱤᱫ ᱡᱚᱠᱷᱟ ᱵᱟᱠᱷᱟᱱ᱾ ᱫᱮᱞᱟ ᱜᱚ᱾ ᱮᱢᱟᱜ ᱠᱟᱱᱟ᱾